ᱥᱟᱱᱟᱢ ᱠᱚ ᱡᱚᱦᱟᱨ᱾ ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱵᱚ ᱜᱟᱯᱟᱞᱢᱟᱨᱟᱣᱟ ᱦᱟᱹᱞᱤ ᱜᱮ ᱡᱟᱦᱟᱸ ᱢᱤᱫ ᱜᱚᱬᱮᱥ ᱯᱩᱡᱟ ᱯᱟᱨᱚᱢ ᱟᱠᱟᱱᱟ, ᱡᱟᱦᱟᱸ ᱫᱚ ᱦᱤᱱᱫᱩ ᱠᱚᱣᱟᱜ ᱢᱤᱫ ᱢᱟᱨᱟᱝ ᱯᱟᱨᱟᱵᱽ ᱠᱟᱱᱟ᱾ ᱢᱮᱱᱠᱷᱟᱱ ᱧᱮᱞ ᱟᱠᱟᱱᱟ, ᱟᱭᱢᱟ ᱜᱟᱱ ᱥᱟᱱᱛᱟᱲ ᱵᱟᱝᱢᱟ ᱟᱹᱫᱤᱵᱟᱹᱥᱤ ᱠᱚᱦᱚᱸ ᱱᱚᱣᱟ ᱠᱚ ᱯᱟᱞᱚᱱ ᱟᱠᱟᱫᱼᱟ᱾ ᱟᱭᱢᱟ ᱠᱚᱞᱮᱡᱽ ᱨᱮ ᱟᱵᱚ ᱡᱟᱦᱟᱸ ᱥᱟᱱᱛᱟᱲ ᱠᱚ ᱵᱤᱥᱛᱤ ᱜᱟᱫᱮᱞ ᱨᱮ ᱢᱮᱱᱟᱜ ᱠᱚᱣᱟ, ᱟᱨ ᱠᱤᱪᱷᱤ ᱜᱟᱱ ᱴᱚᱞᱟ ᱨᱮᱦᱚᱸ ᱱᱚᱣᱟ ᱯᱟᱨᱟᱵᱽ ᱠᱚ ᱢᱟᱱᱟᱣ ᱟᱠᱟᱫᱼᱟ᱾ ᱟᱵᱚᱣᱟᱜ ᱥᱳᱥᱟᱞ ᱢᱤᱰᱤᱭᱟ ᱨᱮ ᱟᱭᱢᱟ ᱜᱟᱱ ᱡᱤᱱᱤᱥ ᱨᱮ ᱵᱷᱟᱭᱨᱟᱞᱚᱜ ᱠᱟᱱᱟ᱾ ᱛᱚᱵᱮ ᱱᱚᱣᱟ ᱯᱟᱹᱪᱷᱞᱟᱹ ᱨᱮᱭᱟᱜ ᱠᱟᱹᱦᱱᱤ ᱡᱩᱫᱤ ᱯᱮ ᱵᱟᱰᱟᱭᱟ, ᱮᱱᱠᱷᱟᱱ ᱟᱯᱮ ᱦᱚᱸ ᱱᱚᱣᱟ ᱯᱟᱨᱟᱵᱽ ᱵᱟᱝ ᱢᱟᱱᱟᱣ ᱞᱟᱹᱜᱤᱫ ᱯᱮ ᱨᱤᱠᱟᱹᱭᱟ᱾ ᱱᱤᱛᱚᱜ ᱫᱚ ᱜᱚᱬᱮᱥ ᱯᱩᱡᱟ ᱫᱚ ᱟᱹᱛᱩ ᱟᱹᱛᱩ, ᱴᱚᱞᱟ ᱴᱚᱞᱟ ᱢᱤᱫ ᱯᱩᱡᱟ ᱨᱮᱭᱟᱜ ᱟᱭᱳᱡᱚᱱ ᱦᱩᱭ ᱠᱟᱛᱮᱫ, ᱚᱸᱰᱮ ᱫᱚ ᱠᱷᱟᱹᱞᱤ ᱵᱚᱸᱜᱟ ᱵᱩᱨᱩ ᱨᱮᱭᱟᱜ ᱫᱚ ᱪᱮᱫ ᱦᱚᱸ ᱚᱱᱠᱟᱱ ᱵᱟᱭ ᱛᱟᱦᱮᱱ ᱠᱟᱱᱟ᱾ ᱠᱷᱟᱹᱞᱤ ᱵᱚᱸᱜᱟ ᱧᱩᱛᱩᱢ ᱛᱮ ᱟᱭᱢᱟ ᱜᱟᱱ ᱠᱚ ᱪᱟᱸᱫᱟᱭᱮᱜᱼᱟ, ᱟᱨ ᱚᱱᱟ ᱧᱩᱛᱩᱢ ᱛᱮ ᱥᱤᱸᱜᱟᱹᱲ ᱵᱮᱲᱟ ᱢᱮᱞᱳᱰᱤ ᱟᱨ ᱮᱢᱟᱱ ᱠᱟᱹᱢᱤ ᱦᱚᱨᱟ ᱠᱚ ᱟᱛᱨᱮᱭᱮᱜᱼᱟ᱾ ᱚᱱᱠᱟ ᱧᱮᱞᱚᱜ ᱠᱟᱱᱟ, ᱢᱤᱫᱴᱟᱝ ᱴᱚᱞᱟ ᱨᱮ ᱯᱮᱭᱟ ᱯᱮᱭᱟ ᱴᱷᱟᱶ ᱨᱮ ᱜᱚᱬᱮᱥ ᱠᱚ ᱵᱚᱸᱜᱟᱭᱮᱜᱼᱟ᱾ ᱪᱮᱛᱟᱱ ᱴᱚᱞᱟ ᱨᱮ ᱢᱤᱫᱴᱟᱝ, ᱛᱟᱞᱟ ᱠᱩᱞᱦᱤ ᱨᱮ ᱢᱤᱫᱴᱟᱝ ᱟᱨ ᱞᱟᱛᱟᱨ ᱴᱚᱞᱟ ᱨᱮ ᱢᱤᱫᱴᱟᱝ᱾ ᱟᱠᱚ ᱵᱷᱤᱛᱨᱤ ᱨᱮ ᱠᱚᱢᱯᱤᱴᱤᱥᱚᱱ ᱪᱟᱹᱞᱩᱜ ᱠᱟᱱᱟ, ᱚᱠᱚᱭ ᱵᱮᱥᱛᱮ ᱠᱚᱨᱟᱣ ᱫᱟᱲᱮᱭᱟᱜ ᱠᱟᱱᱟᱭ, ᱚᱠᱚᱭ ᱚᱠᱚᱭ ᱯᱟᱨᱴᱤ ᱟᱹᱜᱩ ᱫᱟᱲᱮᱭᱟᱭ ᱠᱟᱱᱟ, ᱚᱠᱟ ᱞᱮᱠᱟᱭ ᱵᱷᱚᱥᱟᱬᱤᱭᱮᱜᱼᱟ, ᱛᱤᱱᱟᱹᱜ ᱥᱚᱠᱛᱚ ᱰᱤᱡᱮ ᱵᱟᱹᱛᱤ ᱡᱩᱞ, ᱰᱤᱡᱮ ᱢᱟᱭᱤᱠ ᱮ ᱵᱟᱡᱟᱣ ᱫᱟᱲᱮᱭᱟᱜ ᱠᱟᱱᱟ, ᱚᱱᱟ ᱤᱫᱤ ᱠᱟᱛᱮ ᱠᱚᱢᱯᱤᱴᱤᱥᱚᱱ ᱛᱟᱦᱮᱱ ᱠᱟᱱᱟ᱾ ᱡᱩᱫᱤ ᱢᱤᱫᱴᱟᱝ ᱴᱚᱞᱟ ᱨᱮ ᱱᱚᱝᱠᱟ ᱠᱚᱢᱯᱤᱴᱤᱥᱚᱱ ᱛᱟᱦᱮᱱ ᱠᱟᱱᱟ, ᱮᱱᱠᱷᱟᱱ ᱚᱠᱟ ᱞᱮᱠᱟ ᱥᱚᱢᱟᱡᱽ ᱪᱟᱞᱟᱜ ᱠᱟᱱᱟ ᱵᱩᱡᱷᱟᱹᱣ ᱠᱟᱜ ᱯᱮ᱾ ᱱᱚᱣᱟ ᱫᱚ ᱡᱟᱹᱥᱛᱤ ᱫᱚ ᱥᱟᱱᱛᱟᱲ ᱴᱚᱞᱟ ᱪᱮ ᱟᱹᱫᱤᱵᱟᱹᱥᱤ ᱴᱚᱞᱟ ᱨᱮᱫᱚ ᱵᱟᱝᱟ, ᱮᱴᱟᱜ ᱡᱟᱦᱟᱸᱭ ᱟᱹᱫᱤᱵᱟᱹᱥᱤ ᱠᱚ ᱛᱟᱦᱮᱸᱭᱮᱱᱟ ᱥᱟᱱᱛᱟᱲ ᱞᱟᱲᱠᱟ ᱵᱟᱫ, ᱚᱱᱟ ᱟᱹᱛᱩ ᱠᱚᱨᱮ ᱱᱚᱝᱠᱟᱱ ᱵᱤᱥᱛᱤ ᱪᱟᱹᱞᱩᱜ ᱠᱟᱱᱟ᱾ ᱛᱚᱵᱮ ᱜᱚᱬᱮᱥ ᱵᱚᱸᱜᱟ ᱮᱛᱚᱦᱚᱵ ᱨᱮᱭᱟᱜ ᱯᱟᱹᱪᱷᱞᱟᱹ ᱨᱮᱭᱟᱜ ᱠᱟᱹᱦᱱᱤ ᱵᱚ ᱧᱮᱞᱟ᱾ ᱱᱚᱣᱟ ᱠᱟᱹᱦᱱᱤ ᱫᱚ ᱦᱩᱭᱩᱜ ᱠᱟᱱᱟ 1873 ᱢᱚᱥᱤᱦᱟ ᱨᱮᱭᱟᱜ ᱠᱟᱹᱦᱱᱤ ᱠᱟᱱᱟ, ᱡᱟᱦᱟᱸᱭ ᱫᱚ ᱢᱚᱦᱟᱨᱟᱥᱴᱨᱚ ᱨᱮᱱ ᱢᱤᱫ ᱢᱟᱨᱟᱝ ᱜᱚᱢᱠᱮ ᱟᱵᱚ ᱠᱚ ᱫᱤᱥᱟᱹ ᱩᱫᱩᱜ ᱞᱟᱹᱜᱤᱫ ᱮ ᱥᱚᱫᱚᱨ ᱞᱮᱱᱟ, ᱡᱟᱦᱟᱸ ᱠᱷᱟᱹᱛᱤᱨ ᱛᱮ ᱛᱮᱦᱮᱧ ᱟᱵᱚ ᱵᱚ ᱚᱞ ᱯᱟᱲᱦᱟᱣ ᱫᱟᱲᱮᱭᱟᱜ ᱠᱟᱱᱟ᱾ ᱤᱱᱟᱹ ᱥᱚᱢᱚᱭ ᱨᱮ ᱡᱳᱛᱤᱵᱟ ᱯᱷᱩᱞᱮ ᱟᱹᱱᱤᱡ ᱢᱤᱫ ᱜᱚᱢᱠᱮ, ᱡᱟᱦᱟᱸᱭ ᱡᱮ ᱥᱚᱛᱭᱚ ᱥᱮᱵᱚᱠ ᱥᱚᱢᱟᱡᱽ 1873 ᱢᱚᱥᱤᱦᱟ ᱨᱮ ᱜᱚᱴᱷᱚᱱ ᱞᱮᱫᱼᱟᱭ᱾ ᱩᱱᱤ ᱵᱨᱟᱦᱢᱚᱬ ᱵᱮᱵᱚᱥᱛᱷᱟ ᱨᱮᱫᱚ ᱱᱚᱝᱠᱟ ᱛᱟᱦᱮᱸ ᱠᱟᱱᱟ, ᱤᱱᱟᱹ ᱥᱚᱢᱚᱭ ᱨᱮᱫᱚ ᱪᱮ ᱱᱤᱛᱚᱜ ᱦᱚᱸ ᱪᱮᱛᱟᱱ ᱫᱷᱟᱯ ᱨᱮᱫᱚ ᱵᱟᱵᱽᱲᱮ ᱜᱮᱠᱚ ᱛᱟᱦᱮᱱ ᱠᱟᱱᱟ, ᱡᱚᱛᱚ ᱠᱷᱚᱱ ᱢᱟᱨᱟᱝ ᱢᱟᱹᱱᱢᱤ ᱟᱠᱚ ᱫᱚᱠᱚ ᱵᱷᱟᱹᱵᱤᱜᱼᱟ᱾ ᱟᱨ ᱡᱟᱦᱟᱸ ᱛᱤᱱᱟᱹᱜ ᱟᱵᱚ ᱵᱚ ᱛᱟᱦᱮᱸᱭᱮᱱᱟ ST, SC, OBC, minority, ᱟᱵᱚ ᱫᱚ ᱦᱤᱨᱠᱟᱹ ᱱᱚᱡᱚᱨ ᱛᱮᱠᱚ ᱧᱮᱞ ᱵᱚᱱᱟ᱾ ᱟᱵᱚ ᱠᱚ ᱧᱮᱞ ᱵᱚᱱ ᱠᱷᱟᱱ ᱜᱩᱨᱤᱡ ᱫᱟᱜ ᱠᱚ ᱛᱤᱨᱯᱤ ᱡᱚᱝᱟ, ᱟᱵᱚ ᱥᱟᱢᱟᱝ ᱛᱮ ᱵᱟᱠᱚ ᱦᱤᱡᱩᱜᱼᱟ᱾ ᱟᱠᱚ ᱡᱟᱦᱟᱸ ᱴᱮᱠᱚᱡ ᱨᱮᱭᱟᱜ ᱫᱟᱜ ᱪᱮ ᱠᱩᱧ ᱨᱮᱭᱟᱜ ᱫᱟᱜ ᱠᱚ ᱧᱩᱭᱮᱫ ᱛᱟᱦᱮᱱ, ᱚᱱᱟ ᱠᱩᱧ ᱨᱮᱭᱟᱜ ᱫᱟᱜ ᱦᱚᱸ ᱵᱟᱠᱚ ᱧᱩ ᱦᱚᱪᱚ ᱵᱚᱱᱟ᱾ ᱚᱱᱠᱟᱱ ᱥᱚᱢᱚᱭ ᱨᱮ ᱚᱰᱚᱠ ᱮᱱᱟᱭ ᱡᱳᱛᱤᱵᱟ ᱯᱷᱩᱞᱮ, ᱡᱟᱦᱟᱸᱭ ᱪᱮ ᱟᱵᱚ ᱞᱟᱛᱟᱨ ᱠᱮᱴᱟᱜᱚᱨᱤ ᱨᱮ ᱡᱟᱦᱟᱸ ᱛᱤᱱᱟᱹᱜ ᱦᱚᱲ ᱵᱚ ᱛᱟᱦᱮᱸᱭᱮᱱᱟ, ᱩᱱᱠᱩ ᱠᱚ ᱥᱤᱠᱷᱤᱛ ᱞᱟᱹᱜᱤᱫ, ᱚᱞ ᱯᱟᱲᱦᱟᱣ ᱞᱟᱹᱜᱤᱫ ᱟᱡ ᱮ ᱠᱩᱨᱩᱢᱩᱴᱩ ᱠᱮᱜᱼᱟ᱾ 1884 ᱢᱚᱥᱤᱦᱟ ᱨᱮ ᱟᱥᱲᱟ ᱠᱚ ᱡᱷᱤᱡ ᱥᱟᱹᱜᱩᱱ ᱠᱮᱜᱼᱟ᱾ ᱚᱱᱟ ᱟᱥᱲᱟ ᱨᱮ ᱛᱤᱨᱞᱟᱹ ᱦᱚᱯᱚᱱ, ᱵᱟᱝᱢᱟ ᱠᱩᱲᱤ ᱜᱤᱫᱽᱨᱟᱹ ᱠᱚ ᱯᱟᱲᱦᱟᱜ ᱞᱟᱹᱜᱤᱫ ᱦᱚᱸ ᱠᱤᱱ ᱠᱩᱨᱩᱢᱩᱴᱩ ᱠᱮᱜᱼᱟ᱾ ᱡᱮᱛᱮ ᱵᱮᱲᱮ ᱱᱚᱣᱟ ᱠᱟᱛᱷᱟ ᱵᱟᱵᱽᱲᱮ ᱴᱷᱮᱱ ᱥᱮᱴᱮᱨ ᱮᱱᱟ, ᱩᱱᱠᱩ ᱵᱷᱤᱛᱨᱤ ᱨᱮ ᱢᱤᱫ ᱵᱚᱛᱚᱨ ᱵᱮᱱᱟᱣ ᱮᱱᱟ, ᱡᱟᱦᱟᱸ ᱪᱮ ᱡᱩᱫᱤ ᱱᱩᱠᱩ ᱥᱚᱢᱟᱡᱽ ᱨᱤᱱ ᱦᱚᱲ ᱚᱞ ᱯᱟᱲᱦᱟᱜ ᱟᱠᱚ, ᱜᱮᱭᱟᱱᱚᱜᱼᱟ ᱠᱚ, ᱥᱤᱠᱷᱤᱛᱚᱜᱼᱟ ᱠᱚ, ᱮᱱᱠᱷᱟᱱ ᱟᱵᱚ ᱠᱩᱠᱞᱤ ᱞᱟᱹᱜᱤᱫ ᱟᱠᱚᱣᱟᱜ ᱜᱮᱭᱟᱱ ᱩᱫᱚᱭ ᱞᱮᱱᱠᱷᱟᱱ ᱟᱵᱚ ᱠᱚ ᱠᱩᱠᱞᱤ ᱵᱚᱱᱟ ᱫᱩᱱᱤᱭᱟᱹ ᱠᱟᱛᱷᱟ, ᱡᱟᱦᱟᱸ ᱪᱮ ᱟᱠᱚ ᱴᱷᱮᱱ ᱠᱷᱚᱱ ᱵᱟᱵᱚ ᱦᱟᱨᱟᱜᱼᱟ᱾ ᱱᱚᱣᱟ ᱢᱤᱫᱴᱟᱝ ᱟᱠᱚ ᱵᱷᱤᱛᱨᱤ ᱨᱮ ᱵᱚᱛᱚᱨ ᱵᱮᱱᱟᱣ ᱞᱮᱱᱟ᱾ ᱟᱨ ᱡᱳᱛᱤᱵᱟ ᱯᱷᱩᱞᱮ ᱪᱮᱫ ᱮ ᱪᱤᱠᱟᱹᱭᱮᱫ ᱛᱟᱦᱮᱸᱫ ᱥᱮ, ᱩᱱ ᱥᱚᱢᱚᱭ ᱨᱮ ᱡᱟᱦᱟᱸᱭ ᱠᱚ ᱨᱟᱺᱰᱤᱜ ᱠᱟᱱ ᱛᱟᱦᱮᱸᱫ ᱪᱮ ᱪᱷᱟᱹᱰᱩᱭᱚᱜ ᱠᱟᱱ ᱛᱟᱦᱮᱸᱫ, ᱩᱱᱠᱩ ᱫᱚ ᱫᱩᱥᱨᱟᱹ ᱵᱟᱝ ᱠᱚ ᱵᱟᱯᱞᱟ ᱫᱟᱲᱮᱭᱟᱜ ᱠᱟᱱ ᱛᱟᱦᱮᱸᱫ᱾ ᱚᱱᱟ ᱠᱚ ᱟᱹᱛᱩ ᱟᱹᱛᱩ ᱥᱮᱱ ᱠᱟᱛᱮᱫ, ᱟᱹᱛᱩ ᱦᱚᱲ ᱠᱚ ᱵᱩᱡᱷᱟᱹᱣ ᱠᱟᱛᱮᱫ, ᱩᱱᱠᱩ ᱨᱟᱺᱰᱤ ᱫᱩᱠᱷᱤ ᱠᱚᱦᱚᱸ ᱫᱩᱥᱨᱟᱹ ᱵᱟᱯᱞᱟ ᱚᱪᱚᱭᱮᱫ ᱠᱚ ᱛᱟᱦᱮᱸᱫ ᱟᱨ ᱟᱡᱟᱜ ᱡᱳᱛᱤᱵᱟ ᱯᱷᱩᱞᱮᱭᱟᱜ ᱠᱟᱛᱷᱟ ᱨᱮᱠᱚ ᱢᱟᱱᱟᱜ ᱠᱟᱱ ᱛᱟᱦᱮᱸᱫ᱾ ᱥᱟᱶ ᱥᱟᱶᱛᱮ ᱤᱱ ᱥᱚᱢᱚᱭ ᱨᱮ ᱟᱠᱚ ᱥᱚᱢᱟᱡᱽ ᱨᱮ ᱵᱟᱵᱽᱲᱮ ᱵᱟᱝᱠᱷᱟᱱ ᱫᱚ ᱵᱟᱯᱞᱟ ᱵᱤᱦᱟᱹ ᱦᱚᱸ ᱵᱟᱝ ᱦᱩᱭ ᱫᱟᱲᱮᱭᱟᱜ ᱠᱟᱱ ᱛᱟᱠᱚᱣᱟ᱾ ᱠᱤᱱᱛᱩ ᱚᱱᱟ ᱯᱚᱨᱚᱢᱯᱚᱨᱟ ᱨᱟᱹᱯᱩᱫ ᱠᱟᱛᱮᱫ ᱟᱡ ᱵᱟᱵᱽᱲᱮ ᱵᱟᱫ ᱦᱚᱸ ᱵᱟᱯᱞᱟ ᱞᱟᱹᱜᱤᱫ ᱮ ᱠᱩᱨᱩᱢᱩᱴᱩ ᱞᱮᱫᱼᱟ, ᱟᱹᱛᱩ ᱟᱹᱛᱩ ᱥᱮᱱ ᱠᱟᱛᱮ ᱵᱩᱡᱷᱟᱹᱣᱮᱫ ᱠᱚᱣᱟ ᱟᱨ ᱚᱱᱟ ᱨᱮᱦᱚᱸᱭ ᱥᱟᱠᱥᱮᱥ ᱞᱮᱱᱟ᱾ ᱚᱱᱟ ᱠᱚ ᱧᱮᱞ ᱠᱟᱛᱮ ᱛᱟᱹᱦᱩ ᱟᱨᱦᱚᱸ ᱵᱟᱵᱽᱲᱮ ᱥᱚᱢᱟᱡᱽ ᱨᱮᱠᱚ ᱵᱚᱛᱚᱨ ᱮᱱᱟ᱾ ᱚᱱᱟ ᱠᱚ ᱵᱚᱛᱚᱨ ᱧᱮᱞ ᱠᱟᱛᱮ 1884 ᱢᱚᱥᱤᱦᱟ ᱨᱮᱜᱮ ᱢᱤᱫ ᱫᱩᱯᱲᱩᱵ ᱵᱨᱟᱦᱢᱚᱬ ᱥᱚᱢᱟᱡᱽ ᱨᱮᱭᱟᱜ ᱠᱚ ᱵᱮᱱᱟᱣ ᱞᱮᱫᱼᱟ᱾ ᱩᱱ ᱡᱚᱦᱚᱜ ᱫᱚ ᱢᱤᱫᱴᱟᱝ ᱜᱮ ᱢᱚᱦᱟᱨᱟᱥᱴᱨᱚ ᱯᱩᱱᱮ ᱨᱮ ᱜᱚᱬᱮᱥ ᱢᱚᱱᱫᱤᱨ ᱛᱟᱦᱮᱸ ᱠᱟᱱᱟ᱾ ᱚᱸᱰᱮ ᱡᱟᱦᱟᱸ ᱛᱤᱱᱟᱹᱜ ᱵᱟᱵᱽᱲᱮ ᱠᱚ ᱥᱮᱴᱮᱨ ᱮᱱᱟ, ᱩᱱᱠᱩ ᱫᱩᱲᱩᱵ ᱠᱟᱛᱮᱫ ᱠᱚ ᱜᱟᱞᱢᱟᱨᱟᱣ ᱮᱱᱟ ᱡᱮ ᱱᱚᱝᱠᱟ ᱱᱚᱝᱠᱟ ᱱᱤᱛᱚᱜ ᱡᱳᱛᱤᱵᱟ ᱯᱷᱩᱞᱮ ᱤᱫᱤ ᱠᱟᱛᱮᱫ ᱠᱟᱹᱢᱤ ᱪᱟᱹᱞᱩ ᱟᱠᱟᱱᱟ᱾ ᱤᱱᱟᱹ ᱛᱟᱭᱚᱢ ᱟᱡ ᱪᱚᱴ ᱨᱮ ᱟᱭᱢᱟ ᱜᱟᱱ ᱜᱚᱜᱚᱡ ᱞᱟᱹᱜᱤᱫ ᱦᱚᱸᱠᱚ ᱵᱷᱮᱡᱟ ᱞᱮᱫ ᱠᱚᱣᱟ, ᱡᱳᱛᱤᱵᱟ ᱯᱷᱩᱞᱮ ᱜᱚᱡ ᱞᱟᱹᱜᱤᱫ᱾ ᱠᱤᱱᱛᱩ ᱩᱱᱤ ᱡᱟᱦᱟᱸᱭ ᱜᱚᱜᱚᱡ ᱦᱚᱲ ᱠᱚ ᱵᱷᱮᱡᱟ ᱞᱮᱫᱮᱭᱟ, ᱩᱱᱤ ᱡᱳᱛᱤᱵᱟ ᱯᱷᱩᱞᱮ ᱴᱷᱮᱱ ᱥᱮᱴᱮᱨ ᱠᱟᱛᱮᱫ ᱚᱱᱠᱟ ᱟᱡᱟᱜ ᱠᱟᱛᱷᱟ ᱛᱮ ᱛᱟᱦᱮᱸᱭᱮᱱᱟ ᱫᱚ, ᱜᱚᱜᱚᱡ ᱵᱟᱹᱜᱤ ᱠᱟᱛᱮᱫ ᱟᱡ ᱥᱟᱞᱟᱜ ᱜᱮ ᱡᱚᱴᱟᱣ ᱠᱟᱛᱮᱫ ᱮ ᱛᱟᱦᱮᱸᱭᱮᱱᱟ ᱟᱨ ᱡᱳᱛᱤᱵᱟ ᱯᱷᱩᱞᱮ ᱠᱟᱹᱢᱤ ᱨᱮ ᱜᱚᱲᱚᱣᱟᱫ ᱫᱮᱭᱟ᱾ ᱟᱭᱢᱟ ᱜᱟᱱ ᱱᱚᱝᱠᱟ ᱱᱟᱦᱟᱪᱟᱨ ᱟᱡ ᱴᱷᱮᱱ ᱠᱚ ᱮᱢ ᱞᱮᱜᱼᱟ, ᱮᱱᱛᱮ ᱨᱮᱦᱚᱸ ᱡᱳᱛᱤᱵᱟ ᱯᱷᱩᱞᱮ ᱵᱟᱝ ᱢᱟᱱᱟᱣ ᱠᱟᱛᱮᱫ ᱢᱟᱲᱟᱝ ᱥᱮᱫ ᱮ ᱞᱟᱦᱟ ᱪᱟᱞᱟᱣ ᱮᱱᱟ᱾ ᱞᱟᱥᱴ ᱨᱮ ᱪᱮᱫ ᱠᱚ ᱪᱤᱠᱟ ᱠᱮᱜᱼᱟ ᱡᱮ ᱜᱚᱬᱮᱥ ᱡᱮᱢᱛᱤ ᱥᱚᱨᱵᱚᱡᱚᱱᱤᱱᱚᱭᱟ ᱠᱚ, ᱡᱮᱛᱮ ᱦᱚᱲ ᱠᱚ ᱵᱚᱸᱜᱟ ᱫᱟᱲᱮᱭᱟᱭᱟ, ᱚᱱᱟ ᱡᱤᱱᱤᱥ ᱵᱟᱞ ᱜᱚᱝᱜᱟᱫᱷᱚᱨ ᱛᱤᱞᱚᱠ ᱮ ᱯᱨᱚᱥᱛᱟᱵ ᱠᱮᱜᱼᱟ ᱵᱟᱵᱽᱲᱮ ᱵᱷᱤᱛᱨᱤ ᱨᱮ᱾ ᱵᱟᱵᱽᱲᱮ ᱠᱚ ᱢᱮᱱ ᱠᱮᱜᱼᱟ, ᱡᱩᱫᱤ ᱟᱵᱚᱭᱤᱡ ᱵᱚᱸᱜᱟ ᱟᱹᱫᱤᱵᱟᱹᱥᱤ ᱠᱚ, ᱱᱩᱠᱩ ᱡᱟᱦᱟᱸ ᱛᱤᱱᱟᱹᱜ ᱞᱟᱛᱟᱨ ᱠᱮᱴᱟᱜᱚᱨᱤ ᱨᱮᱠᱚ ᱛᱟᱦᱮᱸᱭᱮᱱᱟ, ᱩᱱᱠᱩ ᱡᱩᱫᱤ ᱠᱚ ᱧᱮᱞᱮᱭᱟ, ᱮᱱᱠᱷᱟᱱ ᱟᱵᱚᱭᱤᱡ ᱵᱚᱸᱜᱟᱭ ᱚᱯᱚᱵᱤᱛᱨᱚᱜᱼᱟ᱾ ᱮᱱᱠᱷᱟᱱ ᱪᱮᱫ ᱵᱚ ᱪᱤᱠᱟᱹᱭᱟ? ᱟᱭᱢᱟ ᱜᱟᱱ ᱵᱩᱡᱷᱟᱹᱣ ᱛᱟᱭᱚᱢ ᱵᱟᱞ ᱜᱚᱝᱜᱟᱫᱷᱚᱨ ᱛᱤᱞᱚᱠ ᱮ ᱢᱮᱛᱟᱫ ᱠᱚᱣᱟ, ᱡᱟᱦᱟᱸᱭ ᱵᱚᱸᱜᱟ ᱵᱚ ᱵᱚᱸᱜᱟᱭᱟ ᱵᱟᱨᱦᱮ ᱨᱮ, ᱩᱱᱤ ᱫᱚ ᱦᱟᱥᱟ, ᱨᱚᱝᱜᱚ, ᱠᱟᱴ, ᱵᱩᱥᱩᱵ ᱮᱢᱟᱱ ᱨᱤᱱᱤᱡ ᱢᱤᱫ ᱢᱩᱨᱛᱤ ᱵᱚ ᱵᱮᱱᱟᱣᱮᱭᱟ, ᱡᱟᱦᱟᱸ ᱨᱮ ᱵᱚᱸᱜᱟ ᱞᱟᱹᱜᱤᱫ ᱟᱵᱚ ᱵᱟᱵᱽᱲᱮ ᱠᱚ ᱥᱮᱱᱚᱜᱼᱟ ᱟᱨ ᱩᱱᱠᱩ ᱫᱤᱥᱚᱢ ᱦᱚᱲ ᱵᱚ ᱵᱩᱡᱷᱟᱹᱣ ᱟᱠᱚᱣᱟ, ᱱᱩᱭ ᱫᱚ 10 ᱫᱤᱱ ᱞᱟᱹᱜᱤᱫ ᱮ ᱚᱰᱚᱠᱚᱜ ᱠᱟᱱᱟ᱾ ᱚᱸᱰᱮ ᱡᱤᱵᱚᱱᱮ ᱮᱢᱟᱭᱟ ᱟᱨᱮ ᱵᱚᱸᱜᱟ ᱵᱩᱨᱩᱣᱟᱭᱟ᱾ 10 ᱫᱤᱱ ᱛᱟᱭᱚᱢ ᱟᱨᱦᱚᱸ ᱡᱤᱵᱚᱱᱮ ᱤᱫᱤᱭᱟ ᱟᱨ ᱩᱱᱤ ᱫᱚ ᱫᱟᱜ ᱨᱮᱠᱚ ᱪᱟᱰᱩ ᱜᱤᱰᱤ ᱠᱟᱭᱟ᱾ ᱟᱨ ᱱᱚᱣᱟ ᱜᱚᱬᱮᱥ ᱯᱩᱡᱟᱹ ᱧᱩᱛᱩᱢ ᱛᱮ ᱡᱟᱦᱟᱸ ᱟᱹᱭᱩᱵ ᱨᱮᱱᱟᱜ ᱱᱮᱛᱟᱨ ᱡᱟᱦᱟᱸ ᱞᱮᱠᱟ ᱢᱮᱞᱳᱰᱤ ᱯᱨᱳᱜᱨᱟᱢ ᱦᱩᱭᱩᱜ ᱠᱟᱱᱟ, ᱚᱱᱟ ᱢᱮᱞᱳᱰᱤ ᱯᱨᱳᱜᱨᱟᱢ ᱨᱮ ᱵᱟᱞ ᱜᱚᱝᱜᱟᱫᱷᱚᱨ ᱛᱤᱞᱚᱠ ᱡᱳᱛᱤᱵᱟ ᱯᱷᱩᱞᱮ ᱵᱤᱨᱳᱫᱷ ᱨᱮ ᱟᱵᱚᱨᱮᱱ ᱟᱹᱫᱤᱵᱟᱹᱥᱤ ᱠᱚ ᱪᱮ ᱡᱟᱦᱟᱸ ᱛᱤᱱᱟᱹᱜ ᱞᱟᱛᱟᱨ ᱠᱮᱴᱟᱜᱚᱨᱤ ᱨᱮᱱ ᱦᱚᱲ ᱩᱱ ᱡᱚᱦᱚᱜ ᱠᱚ ᱛᱟᱦᱮᱸ ᱠᱟᱱᱟ, ᱟᱠᱚᱣᱟᱜ ᱵᱚᱨᱱᱚ ᱵᱮᱵᱚᱥᱛᱷᱟ ᱨᱮᱱ, ᱩᱱᱠᱩ ᱡᱳᱛᱤᱵᱟ ᱯᱷᱩᱞᱮ ᱵᱤᱨᱳᱫᱷ ᱨᱮᱭ ᱩᱥᱠᱟᱹᱣᱮᱫ ᱠᱚ ᱛᱟᱦᱮᱸᱫ᱾ ᱱᱚᱝᱠᱟ ᱦᱟᱱᱠᱟ ᱫᱩᱱᱤᱭᱟᱹ ᱠᱟᱛᱷᱟ ᱟᱡ ᱵᱤᱨᱳᱫᱷ ᱛᱮ ᱨᱚᱲ ᱠᱟᱱ ᱛᱟᱦᱮᱸᱫ᱾ ᱱᱚᱜᱼᱚ ᱱᱚᱣᱟ ᱩᱫᱮᱥ ᱤᱫᱤ ᱠᱟᱛᱮᱫ ᱜᱚᱬᱮᱥ ᱯᱩᱡᱟᱹ ᱮᱦᱚᱵ ᱞᱮᱱᱟ, ᱡᱟᱦᱟᱸ ᱪᱮ ᱟᱵᱚᱨᱮᱱ ᱦᱚᱲ ᱤᱱ ᱥᱚᱢᱚᱭ ᱨᱮ ᱪᱮ ᱩᱱ ᱚᱠᱛᱚ ᱨᱮᱠᱚ ᱥᱤᱠᱠᱷᱤᱛᱚᱜ ᱞᱟᱹᱜᱤᱫ ᱢᱤᱫ ᱯᱟᱹᱣᱲᱤ ᱛᱤᱱ ᱡᱚᱦᱚᱜ ᱞᱟᱦᱟ ᱞᱮᱱᱟ, ᱩᱱ ᱥᱚᱢᱚᱭ ᱱᱚᱝᱠᱟᱱᱟᱜ ᱢᱤᱫ ᱵᱚᱸᱜᱟ ᱵᱩᱨᱩ ᱵᱟᱵᱽᱲᱮ ᱯᱟᱥᱴᱟ ᱠᱷᱚᱱ ᱮᱦᱚᱵ ᱞᱮᱱᱟ᱾ ᱱᱤᱛᱚᱜ ᱟᱹᱛᱩ ᱟᱹᱛᱩ, ᱴᱚᱞᱟ ᱴᱚᱞᱟ, ᱡᱮᱛᱮ ᱜᱚᱲᱤ ᱨᱮ ᱪᱮ ᱥᱠᱩᱞ ᱠᱚᱞᱮᱡᱽ ᱠᱚᱨᱮ ᱦᱚᱸ ᱵᱚᱸᱜᱟ ᱵᱩᱨᱩ ᱠᱚ ᱮᱦᱚᱵ ᱟᱠᱟᱫᱼᱟ, ᱡᱟᱦᱟᱸ ᱠᱷᱟᱹᱛᱤᱨ ᱛᱮ ᱚᱱᱟ ᱥᱠᱩᱞ ᱠᱚᱞᱮᱡᱽ ᱨᱮ ᱡᱟᱦᱟᱸ ᱛᱤᱱᱟᱹᱜ ᱟᱵᱚᱨᱮᱱ ᱜᱤᱫᱽᱨᱟᱹ ᱠᱚᱠᱚ ᱯᱟᱲᱦᱟᱜ ᱠᱟᱱᱟ, ᱩᱱᱠᱩ ᱠᱚ ᱱᱚᱣᱟ ᱦᱚᱸᱠᱚ ᱪᱮᱫ ᱡᱚᱝ ᱠᱟᱱᱟ᱾ ᱛᱚᱵᱮ ᱤᱧ ᱴᱷᱮᱱ ᱠᱷᱚᱱ ᱱᱤᱱᱟᱹᱜ ᱱᱮᱦᱚᱨ ᱛᱟᱦᱮᱱᱟ, ᱡᱟᱦᱟᱸ ᱛᱤᱱᱟᱹᱜ ᱥᱠᱩᱞ ᱠᱚᱞᱮᱡᱽ ᱨᱮᱯᱮ ᱯᱟᱲᱦᱟᱜ ᱠᱟᱱ ᱛᱟᱵᱚᱱᱟ, ᱠᱟᱹᱡ ᱜᱤᱫᱽᱨᱟᱹ ᱵᱟᱹᱜᱤ ᱠᱟᱛᱮᱫ ᱡᱟᱦᱟᱸ ᱛᱤᱱᱟᱹᱜ ᱯᱮ ᱜᱮᱭᱟᱱ ᱥᱮᱭᱟᱱ ᱮᱱᱟ, ᱥᱮᱬᱟᱭᱮᱱᱟ ᱯᱮ, ᱩᱱᱠᱩ ᱫᱚ ᱱᱤᱡᱮᱨ ᱢᱟᱲᱟᱝ ᱩᱨᱩᱢᱚᱜ ᱯᱮ, ᱱᱤᱡᱮ ᱢᱟᱲᱟᱝ ᱚᱠᱚᱭ ᱠᱟᱹᱱᱟᱹᱧ, ᱚᱠᱟ ᱠᱷᱚᱱᱤᱧ ᱦᱮᱡ ᱟᱠᱟᱱᱟ, ᱟᱨ ᱤᱧᱟᱹᱜ ᱵᱚᱸᱜᱟ ᱵᱩᱨᱩ ᱥᱮᱵᱟ ᱥᱮᱨᱣᱟ ᱫᱚ ᱪᱮᱫ᱾ ᱟᱯᱮ ᱱᱤᱡᱮ ᱛᱮ ᱵᱟᱯᱮ ᱵᱩᱡᱷᱟᱹᱣ ᱫᱟᱲᱮᱭᱟᱜ ᱠᱷᱟᱱ ᱟᱭᱳᱼᱵᱟᱵᱟ ᱴᱷᱮᱱ ᱵᱩᱡᱷᱟᱹᱣ ᱦᱚᱪᱚᱜ ᱯᱮ᱾ ᱚᱸᱰᱮ ᱦᱚᱸ ᱥᱟᱴᱤᱥᱯᱷᱟᱭ ᱩᱛᱟᱹᱨ ᱵᱟᱯᱮ ᱧᱟᱢ ᱞᱮᱠᱷᱟᱱ ᱟᱵᱚᱨᱮᱱ ᱡᱟᱦᱟᱸ ᱛᱤᱱᱟᱹᱜ ᱞᱟᱥᱮᱨ ᱦᱟᱛᱟᱝ ᱤᱭᱟᱹ ᱠᱚ, ᱵᱩᱫᱽᱫᱷᱤᱡᱤᱵᱤ ᱠᱚ ᱟᱨ ᱮᱢᱟᱱ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱵᱩᱡᱷᱟᱹᱜ ᱯᱮ᱾ ᱢᱟ ᱛᱚᱵᱮ ᱡᱚᱦᱟᱨ᱾ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱢᱟ ᱛᱚᱵᱮ ᱡᱚᱦᱟᱨ ᱜᱮ᱾